ᱦᱟᱣᱮᱫ ᱛᱩᱠᱟᱹ ᱜᱮ᱾ ᱦᱳᱭ᱾ ᱡᱟᱶᱟᱭᱚᱜ ᱟᱞᱚᱢ ᱦᱚᱨᱚᱵᱚᱨᱚᱜᱼᱟ, ᱟᱹᱣᱨᱤ ᱦᱟᱣᱮᱫᱚᱜ ᱵᱩᱠᱟᱹ ᱜᱮ᱾ ᱤᱱ ᱟᱹᱣᱨᱤ ᱚᱢᱚᱱᱟᱢᱟ ᱩᱲᱟᱹᱜ ᱦᱚᱨᱮᱱ ᱫᱤᱞ ᱜᱮ᱾ ᱮ ᱵᱟᱵᱟ ᱨᱮ᱾ ᱟᱨ ᱥᱟᱥᱟᱝ ᱫᱟᱠᱟ ᱡᱚᱢᱟ ᱴᱷᱤᱠᱤ ᱴᱷᱤᱠᱤ ᱠᱩᱲᱤ ᱡᱟᱶᱟᱭᱚᱜ ᱦᱚᱸᱠᱚ ᱫᱤᱞ ᱜᱮ᱾ ᱮᱭᱟ, ᱥᱟᱥᱟᱝ ᱫᱟᱠᱟ ᱦᱚᱸ ᱩᱛᱤ ᱥᱩᱛᱤ ᱜᱮ ᱥᱤᱵᱤᱞ ᱫᱚ, ᱪᱮᱫ ᱵᱟᱭ ᱡᱟᱶᱟᱭᱚᱜ ᱥᱟᱱᱟᱢᱟ᱾ ᱦᱮᱞᱳ᱾ ᱪᱟᱹᱠᱨᱤ ᱠᱚᱲᱟ ᱫᱚ ᱢᱟᱹᱭ ᱵᱟᱠᱚ ᱠᱚᱭᱚᱜ ᱟᱢᱟ, ᱟᱢ ᱫᱚ ᱱᱟᱥᱮ ᱦᱚᱲ ᱴᱮᱨᱟ ᱛᱮ᱾ ᱪᱟᱹᱠᱨᱤ ᱠᱚᱲᱟ ᱫᱚ ᱢᱟᱹᱭ ᱵᱟᱠᱚ ᱠᱚᱭᱚᱜ ᱟᱢᱟ, ᱟᱢ ᱫᱚ ᱱᱟᱥᱮ ᱦᱚᱲ ᱴᱮᱨᱟ ᱛᱮ᱾ ᱟᱨ ᱩᱱᱠᱩ ᱪᱮᱠᱚ ᱚᱵᱷᱟᱵᱚᱜ ᱠᱟᱱᱟ, ᱢᱟᱥᱮ ᱞᱟᱹᱭ ᱢᱮ ᱮᱨᱟ ᱛᱮ᱾ ᱠᱷᱟᱴᱚ ᱠᱷᱟᱴᱚ ᱠᱩᱲᱤ ᱞᱟᱝ ᱥᱮᱨᱮᱧ ᱧᱚᱜ ᱟᱹᱠᱤᱱᱟ᱾ ᱟᱹᱰᱤ ᱡᱷᱟᱹᱞ ᱫᱚᱠᱤᱱ ᱦᱟᱸᱜ ᱠᱤᱱ ᱟᱴᱚᱜ ᱟᱹᱠᱤᱱ᱾ ᱦᱚᱸ᱾ ᱡᱟᱶᱟᱭ ᱪᱮᱱᱟ ᱵᱮᱥᱮᱨᱚ ᱢᱟᱨᱚᱜᱟᱢ, ᱡᱟᱶᱟᱭ ᱪᱮᱱᱟ ᱵᱮᱥᱮᱨᱚ ᱢᱟᱨᱚᱜᱟᱢ ᱠᱟᱱ᱾ ᱡᱟᱶᱟᱭ ᱪᱮᱱᱟ ᱵᱮᱥᱮᱨᱚ ᱢᱟᱨᱚᱜᱟᱢ ᱠᱟᱱ, ᱡᱟᱶᱟᱭ ᱪᱮᱱᱟ ᱵᱮᱥᱮᱨᱚ ᱢᱟᱨᱚᱜᱟᱢ ᱠᱟᱱ, ᱡᱟᱶᱟᱭ ᱪᱮᱱᱟ ᱵᱮᱥᱮᱨᱚ ᱢᱟᱨᱚᱜᱟᱢ ᱠᱟᱱ, ᱡᱟᱶᱟᱭ ᱪᱮᱱᱟ ᱵᱮᱥᱮᱨᱚ ᱢᱟᱨᱚᱜᱟᱢ ᱠᱟᱱ᱾ ᱡᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚ᱾ ᱡᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚ᱾ ᱦᱳᱭ᱾ ᱟᱨ ᱯᱤᱴᱷᱟᱹ ᱞᱮᱴᱚ ᱡᱚᱢ ᱠᱟᱛᱮ ᱵᱟᱹᱠᱤ ᱰᱷᱤᱞᱣᱟᱹᱝ ᱨᱮᱵᱚᱱ ᱫᱮᱡᱚᱜ᱾ ᱟᱨ ᱡᱟᱦᱟᱸᱭ ᱠᱩᱲᱤ ᱤᱡ ᱵᱟᱝ ᱟᱹᱨᱩᱵ ᱠᱟᱛᱮ ᱦᱟᱺᱰᱤ ᱫᱚᱦᱚ ᱟᱠᱟᱫ ᱠᱷᱟᱱᱮ ᱥᱤᱵᱤᱞ ᱨᱟᱹᱱᱩ ᱛᱮᱦᱚᱸ ᱡᱚᱡᱚ᱾ ᱪᱮᱠᱟ ᱡᱚᱡᱚᱜᱼᱟ? ᱭᱟ, ᱟᱵᱚᱨᱮᱱ ᱵᱚᱸᱜᱟ ᱵᱩᱨᱩ ᱫᱚ ᱟᱹᱰᱤ ᱟᱹᱰᱤ ᱠᱚ ᱱᱤᱨᱚᱲᱟ᱾ ᱦᱮᱸ᱾ ᱟᱹᱰᱤ ᱱᱤᱨᱵᱟᱨ ᱜᱮᱠᱚ ᱠᱷᱚᱡᱟ᱾ ᱦᱳᱭ᱾ ᱯᱟᱨᱟᱵᱽ ᱯᱩᱱᱟᱹᱭ ᱨᱮ ᱡᱩᱫᱤ ᱱᱤᱨᱵᱟᱨ ᱵᱟᱢ ᱜᱟᱱ ᱟᱠᱟᱫ ᱟᱨ ᱦᱟᱺᱰᱤᱢ ᱫᱚᱦᱚ ᱟᱠᱟᱫ, ᱦᱮᱸ, ᱮᱱᱠᱷᱟᱱ ᱦᱟᱺᱰᱤ ᱫᱚ ᱡᱚᱡᱚᱜ ᱜᱮᱭᱟ ᱛᱟᱞᱟᱝ᱾ ᱟᱡ ᱦᱚᱸ ᱵᱟᱭ ᱧᱩᱭᱟ, ᱟᱢ ᱦᱚᱸ ᱵᱟᱭ ᱧᱩ ᱦᱚᱪᱚ ᱟᱢᱟ᱾ ᱟᱪᱪᱷᱟ, ᱡᱩᱫᱤ ᱧᱩᱭᱟ? ᱢᱚᱪᱟ ᱛᱟᱢ ᱪᱩᱸᱫ ᱞᱮᱠᱟ ᱜᱚᱡᱟᱜᱚᱜᱼᱟ᱾ ᱪᱩᱸᱫ ᱞᱮᱠᱟ? ᱭᱟ, ᱡᱚᱡᱚ ᱦᱟᱺᱰᱤ ᱫᱚ ᱵᱟᱭ ᱜᱚᱡᱟᱜᱚᱜᱼᱟ? ᱦᱳᱭ, ᱦᱳᱭ, ᱜᱚᱡᱟᱜᱚᱜ ᱜᱮᱭᱟ᱾ ᱜᱚᱡᱟᱜᱚᱜ ᱤᱧ ᱞᱟᱹᱭᱟᱢ᱾ ᱚᱱᱮ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱟᱪᱪᱷᱟ᱾ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱦᱳᱭ᱾ ᱚᱱᱟ ᱧᱮᱞᱛᱮ ᱚᱞᱚᱜ ᱠᱚᱲᱟ ᱢᱮᱴᱨᱤᱠ ᱨᱮᱜᱮ ᱠᱚ ᱯᱷᱮᱞᱚᱜ᱾ ᱯᱟᱦᱟᱲᱯᱩᱨ ᱠᱷᱚᱱᱮᱢ ᱠᱚᱭᱚᱜ ᱞᱮᱠᱷᱟᱱ ᱢᱟᱱᱵᱤᱨ ᱦᱚᱸ ᱧᱮᱞᱚᱜ᱾ ᱚᱱᱮ ᱢᱮᱱᱮᱫ ᱞᱮᱠᱟ, ᱢᱚᱴᱟ ᱠᱚᱲᱟ ᱫᱟᱹᱨᱭᱟᱹ ᱯᱮ ᱴᱷᱤᱴᱲᱟᱹ ᱚᱲᱮᱡ ᱧᱮᱞᱚᱜ᱾ ᱢᱚᱴᱟ ᱠᱚᱲᱟ ᱫᱟᱹᱨᱭᱟᱹ ᱯᱮ ᱴᱷᱤᱴᱲᱟᱹ ᱚᱲᱮᱡ ᱧᱮᱞᱚᱜ᱾ ᱮᱭᱟ, ᱵᱚᱡᱽᱨᱮ ᱵᱚᱡᱽᱨᱮ ᱠᱚ ᱯᱮᱱᱴ ᱠᱚᱜ ᱫᱚ ᱥᱳᱨᱩᱢ ᱦᱚᱸ ᱛᱟᱠᱚ ᱧᱮᱞᱚᱜ᱾ ᱠᱩᱲᱤ ᱟᱨ ᱞᱟᱝ ᱥᱮᱨᱮᱧ ᱧᱚᱜ ᱠᱮᱫᱟ᱾ ᱦᱳᱭ ᱛᱚᱵᱮ᱾ ᱤᱱᱟ ᱫᱷᱤᱨᱤ ᱫᱟᱱᱟᱝ ᱢᱟᱫᱟᱨᱮ ᱫᱟᱱᱟᱝ ᱮᱜᱟ ᱛᱤᱱᱟᱹᱜ ᱵᱟᱲᱟᱭᱟ ᱱᱚᱰᱮ ᱵᱮᱝᱜᱚᱞ᱾ ᱠᱟᱱ ᱛᱟᱦᱮᱸᱫ ᱥᱩᱭᱩᱲ ᱥᱩᱭᱩᱲ ᱜᱚᱞᱛᱮ᱾ ᱦᱮᱸ᱾ ᱯᱟᱹᱦᱤᱞ ᱠᱩᱲᱤ ᱫᱚᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱜᱚᱞᱛᱮ᱾ ᱟᱨ ᱱᱮᱛᱟᱨ ᱠᱩᱲᱤ ᱫᱚᱠᱚ ᱯᱚᱴᱟᱜ ᱠᱟᱱᱟ ᱱᱟᱥᱮ ᱪᱷᱚᱲᱮ ᱢᱤᱥ ᱠᱚᱞ ᱛᱮ᱾ ᱵᱟᱹᱠᱤ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱟᱪᱪᱷᱟ᱾ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱠᱷᱟᱹᱞᱤ ᱢᱤᱫ ᱵᱮᱲᱟ ᱫᱩᱞᱟᱹᱲ ᱠᱷᱟᱹᱛᱤᱨ ᱦᱚᱸ ᱡᱤᱣᱤ ᱛᱟᱠᱚ ᱠᱚ ᱫᱟᱱ᱾ ᱠᱩᱲᱤ ᱵᱟᱢ ᱤᱫᱤ ᱟᱠᱟᱫᱮ ᱠᱷᱟᱱ ᱪᱮᱫ ᱮ ᱢᱮᱛᱟᱢᱟ? ᱦᱮᱸ᱾ ᱧᱩ ᱜᱩᱡᱩᱜ ᱟᱹᱧ, ᱦᱳᱭ᱾ ᱯᱟᱹᱥᱤ ᱜᱩᱡᱩᱜ ᱟᱹᱧ, ᱤᱫᱤ ᱠᱷᱟᱱ ᱤᱫᱤᱭᱤᱧ ᱢᱮ, ᱤᱱᱟᱹᱜ ᱠᱷᱟᱱ ᱜᱮᱛᱚᱢ ᱢᱮᱱᱟ, "ᱮ ᱵᱟᱵᱟ ᱨᱮ, ᱢᱩᱥᱠᱤᱞᱤᱧᱟ ᱱᱟᱦᱟᱜ ᱠᱚ᱾ ᱦᱳᱭ᱾ ᱫᱮᱞᱟᱧ ᱤᱫᱤ ᱢᱮᱭᱟ, ᱟᱞᱚᱢ ᱜᱩᱡᱩᱜᱼᱟ᱾" ᱛᱟᱭᱚᱢ ᱤᱫᱤ ᱦᱚᱪᱚ ᱢᱮᱜᱮᱭᱟ᱾ ᱟᱪᱪᱷᱟ, ᱦᱮᱸᱭᱟ᱾ ᱦᱮᱸ᱾ ᱟᱢᱟᱜ ᱥᱮᱨᱮᱧ ᱠᱚ ᱩᱛᱤ ᱥᱩᱛᱤᱢ ᱵᱟᱰᱟᱭᱟ᱾ ᱦᱳᱭ᱾ ᱚᱱᱟ ᱠᱷᱟᱹᱛᱤᱨ ᱜᱮ ᱪᱮ ᱵᱟᱹᱦᱩ ᱫᱚ ᱱᱚᱝᱠᱟ ᱠᱚ ᱠᱩᱥᱤᱭᱟᱢᱟ? ᱵᱟᱝᱟ, ᱢᱟᱲᱟᱝ ᱠᱚᱫᱚ ᱵᱟᱠᱚ ᱜᱤᱫᱽᱨᱟᱹ ᱮᱸᱜᱟᱛ ᱞᱮᱱ ᱛᱟᱞᱮᱭᱟ᱾ ᱚᱱᱟ ᱠᱷᱟᱹᱛᱤᱨᱮᱢ ᱩᱱᱟᱹᱜ ᱰᱷᱮᱨ ᱠᱮᱫ ᱠᱚᱣᱟ, ᱯᱩᱱᱭᱟᱹ ᱩᱛᱟᱹᱨ᱾ ᱦᱮᱸ᱾ ᱵᱟᱠᱚ ᱜᱤᱫᱽᱨᱟᱹ᱾ ᱯᱚᱲᱚ ᱵᱟᱸᱫᱟ ᱠᱚᱧ ᱛᱚᱞᱟᱫ ᱠᱚᱣᱟ ᱦᱚᱲᱟᱜ ᱞᱟᱹᱭᱛᱮ᱾ ᱮᱱᱦᱚᱸ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱱ ᱟᱨᱦᱚᱸᱢ ᱡᱩᱴᱤᱡ ᱠᱚ ᱜᱮᱭᱟ᱾ ᱮᱭᱟ, ᱜᱮᱥ ᱴᱟᱝᱠᱤ ᱨᱮ ᱡᱩᱫᱤ ᱜᱮᱥ ᱵᱟᱹᱱᱩᱜᱼᱟ, ᱦᱮᱸ? ᱜᱮᱥ ᱴᱟᱝᱠᱤ ᱨᱮ ᱜᱮᱥ ᱵᱟᱹᱱᱩᱜᱼᱟ, ᱪᱩᱞᱦᱟᱹ ᱫᱚ ᱱᱟᱣᱟ ᱱᱟᱣᱟᱱᱟᱜ ᱮᱢ ᱠᱤᱨᱤᱧ ᱨᱮᱦᱚᱸ ᱪᱮᱫ ᱚᱱᱟ ᱫᱚ ᱡᱩᱞᱩᱜᱼᱟ? ᱵᱟᱭ ᱡᱩᱞᱩᱜᱼᱟ᱾ ᱵᱟᱭ ᱡᱩᱞᱩᱜᱼᱟ ᱛᱟᱞᱟᱝ᱾ ᱟᱪᱪᱷᱟ᱾ ᱟᱫᱚ ᱯᱩᱱᱭᱟᱹ ᱢᱟᱢ ᱯᱩᱱᱭᱟᱹ ᱠᱮᱫ ᱠᱚᱣᱟ᱾ ᱦᱳᱭ᱾ ᱟᱪᱪᱷᱟ, ᱠᱚ ᱱᱮᱭᱟᱣ ᱵᱟᱲᱟᱜ ᱠᱟᱱᱟ ᱪᱮ ᱵᱟᱝ? ᱵᱟᱠᱚ ᱱᱮᱭᱟᱜ ᱛᱟᱞᱟᱝ᱾ ᱢᱚᱴᱮ ᱵᱟᱝᱟ? ᱦᱮᱸ᱾ ᱟᱪᱪᱷᱟ, ᱠᱟᱹᱢᱤ ᱫᱚ ᱡᱚᱛᱚ ᱜᱮᱠᱚ ᱪᱷᱩᱴᱟᱹᱜᱼᱟ, ᱢᱟᱲᱟᱝ ᱮᱨᱟ ᱠᱚ? ᱦᱳᱭ, ᱡᱚᱛᱚ ᱜᱮ᱾ ᱟᱪᱪᱷᱟᱢ ᱨᱟᱱ ᱟᱠᱟᱫ ᱠᱚᱣᱟ ᱪᱮ ᱪᱮᱫ? ᱦᱳᱭ, ᱨᱟᱱᱤᱧ ᱵᱟᱲᱟᱭᱟ ᱛᱟᱞᱟᱝ, ᱱᱮᱛᱟᱨ ᱪᱮᱫ ᱟᱠᱟᱫ? ᱤᱧ ᱛᱟᱞᱟᱝ ᱱᱤᱭᱟᱹ ᱦᱟᱹᱞᱤ ᱜᱮ ᱟᱢ ᱧᱮᱞ ᱛᱤᱧ ᱵᱟᱨᱭᱟ ᱟᱠᱟᱫ ᱠᱤᱱᱟ᱾ ᱢᱮᱱᱟᱹᱧ ᱵᱟᱨᱭᱟ ᱠᱷᱟᱱ ᱫᱚ ᱡᱟᱦᱟᱸ ᱞᱮᱠᱟ ᱢᱤᱫᱴᱟᱜ ᱠᱷᱩᱵᱽᱨᱟᱹᱣ ᱜᱚᱫᱚᱜ ᱨᱮᱦᱚᱸ ᱟᱨ ᱢᱤᱫᱴᱟᱜ ᱠᱟᱢ ᱠᱟᱡᱽ ᱮ ᱛᱚᱨᱟᱣᱟ᱾ ᱦᱳᱭ᱾ ᱞᱟᱹᱭᱟᱢ ᱠᱟᱹᱱᱟᱹᱧ, ᱚᱱᱠᱟ ᱠᱤᱱ ᱛᱟᱯᱟᱢ ᱠᱟᱱᱟ ᱩᱛᱤ ᱥᱩᱛᱤ ᱫᱮᱭᱟ, ᱟᱹᱭᱩᱵ ᱟᱠᱟᱱ ᱠᱷᱟᱱ ᱫᱤᱱ ᱠᱤᱱ ᱛᱟᱯᱟᱢᱟ᱾ ᱟᱢ ᱥᱟᱞᱟᱜ? ᱤᱧ ᱥᱟᱞᱟᱜ᱾ ᱟᱹᱠᱤᱱ ᱟᱹᱠᱤᱱ ᱠᱤᱱ ᱛᱟᱯᱟᱢᱟ᱾ ᱟᱹᱠᱤᱱ ᱟᱹᱠᱤᱱ᱾ ᱟᱹᱠᱤᱱ ᱟᱹᱠᱤᱱ᱾ ᱟᱹᱭᱩᱵ ᱵᱟᱲᱮ ᱟᱹᱭᱩᱵᱚᱜ ᱢᱟ, ᱫᱤᱱ ᱵᱮᱲᱟ ᱫᱚ ᱪᱮᱫ ᱠᱚᱠᱤᱱ ᱪᱤᱠᱟᱹᱭᱟ? ᱟᱹᱭᱩᱵ ᱟᱠᱟᱱ ᱠᱷᱟᱱ ᱜᱟᱰ ᱜᱩᱰ ᱠᱤᱱ ᱛᱟᱯᱟᱢᱟ᱾ ᱟᱫᱚ ᱪᱮᱫ ᱚᱱᱠᱟ ᱠᱤᱱ ᱛᱟᱯᱟᱢᱟ? ᱟᱨ ᱪᱮᱫ ᱠᱤᱱ ᱛᱟᱯᱟᱢᱟ? ᱭᱟ, ᱟᱹᱭᱩᱵ ᱫᱚ ᱫᱤᱱ ᱞᱮ ᱟᱹᱬᱤᱡ ᱫᱟᱠᱟᱭᱮᱫ ᱫᱚ᱾ ᱦᱮᱸ᱾ ᱟᱹᱭᱩᱵ ᱫᱚ ᱫᱤᱱ ᱞᱮ ᱟᱹᱬᱤᱡ ᱫᱟᱠᱟᱭᱮᱫᱼᱟ᱾ ᱭᱟ, ᱫᱟᱠᱟ ᱞᱩᱠᱤᱱ ᱨᱮᱯᱮᱡ ᱠᱟᱱ ᱫᱚ᱾ ᱟᱪᱪᱷᱟ, ᱟᱪᱪᱷᱟ᱾ ᱭᱟ, ᱵᱟᱨ ᱦᱚᱲ ᱢᱤᱫᱴᱟᱜ ᱠᱟᱹᱲᱪᱩ ᱫᱚ ᱠᱚᱢ ᱠᱤᱱ ᱢᱩᱥᱠᱤᱞᱚᱜ ᱠᱟᱱᱟ᱾ ᱞᱟᱹᱭᱟᱢ ᱠᱟᱹᱱᱟᱹᱧ, ᱠᱟᱹᱲᱪᱩ ᱨᱮᱯᱮᱡ ᱛᱮ ᱠᱟᱹᱲᱪᱩ ᱠᱚᱣᱟ ᱠᱤᱱ ᱪᱚᱠᱲᱮ ᱪᱟᱵᱟ ᱠᱮᱫ ᱫᱮᱭᱟ᱾ ᱪᱚᱠᱲᱮ ᱪᱟᱵᱟ᱾ ᱪᱚᱠᱲᱮ ᱪᱟᱵᱟ, ᱨᱚᱯᱷᱚᱞ ᱠᱟᱹᱲᱪᱩ ᱞᱟᱹᱭᱟᱢ ᱠᱟᱱ ᱞᱮᱪᱚ ᱯᱮᱪᱚ᱾ ᱟᱪᱪᱷᱟ, ᱥᱮᱫᱟᱭ ᱞᱮᱠᱟ ᱚᱱᱟ ᱵᱚᱠᱟᱜ ᱠᱟᱹᱲᱪᱩ ᱠᱟᱱ ᱵᱟᱪᱟ ᱚᱱᱟ ᱰᱷᱟᱹᱰᱢᱩ ᱠᱚ ᱥᱮᱫ ᱫᱚᱠᱤᱱ ᱨᱚᱪᱚᱫ ᱠᱮᱛᱟᱢᱟ᱾ ᱥᱟᱹᱨᱤ ᱜᱮ ᱫᱚᱭᱟ, ᱚᱱᱟᱛᱤᱧ ᱢᱮᱱᱮᱜᱼᱟ, ᱦᱮᱸ᱾ ᱵᱟᱝ ᱫᱚ ᱚᱱᱟ ᱠᱮᱴᱮᱡ ᱢᱮᱲᱦᱮᱫ ᱨᱮᱱᱟᱜ ᱤᱧ ᱵᱮᱱᱟᱣ ᱦᱚᱪᱚᱭᱟ, ᱟᱞᱚ ᱠᱤᱱ ᱞᱮᱪᱚ ᱫᱟᱲᱮᱭᱟᱜ ᱢᱟ᱾ ᱦᱳᱭ᱾ ᱚᱱᱠᱟ ᱠᱟᱛᱮ ᱨᱮᱦᱚᱸᱧ ᱡᱟᱹᱨᱤ ᱠᱤᱱᱟᱭᱟ᱾ ᱚᱱᱮ ᱢᱮᱱᱟ, ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱪᱪᱷᱟ᱾ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱨ ᱱᱟᱦᱟᱜ ᱠᱚᱲᱟ ᱦᱟᱜ ᱵᱟᱹᱲᱤᱡ ᱱᱚᱡᱚᱨ ᱵᱟᱹᱦᱩ ᱠᱩᱲᱤ ᱨᱮ᱾ ᱵᱚᱲᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱯᱷᱤᱨᱤ᱾ ᱵᱚᱲᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱟᱨ ᱵᱟᱹᱦᱩ ᱠᱩᱲᱤᱢ ᱟᱺᱜᱤᱨ ᱞᱮᱠᱷᱟᱱ ᱜᱤᱫᱽᱨᱟᱹ ᱯᱤᱫᱽᱨᱟᱹ ᱫᱚ ᱯᱷᱤᱨᱤ᱾ ᱟᱪᱪᱷᱟ, ᱪᱮᱫ ᱞᱮᱠᱟ ᱨᱮ ᱯᱷᱤᱨ? ᱪᱮᱫ ᱞᱮᱠᱟ ᱨᱮ? ᱵᱟᱹᱦᱩ ᱠᱩᱲᱤ ᱟᱺᱜᱤᱨ ᱵᱤᱰᱟᱹᱣ ᱮᱢ ᱥᱮ ᱫᱩᱥᱮ᱾ ᱦᱮᱸ᱾ ᱵᱟᱝ ᱡᱩᱫᱤ ᱩᱱᱠᱩ ᱠᱟᱹᱡ ᱠᱟᱹᱡ ᱜᱤᱫᱽᱨᱟᱹ ᱠᱚ ᱵᱟᱠᱚ ᱦᱟᱣᱟᱞ ᱟᱠᱟᱣᱟᱫ ᱢᱮᱠᱷᱟᱱ ᱠᱚ ᱱᱩᱱᱩ ᱜᱤᱫᱽᱨᱟᱹ ᱠᱚ ᱫᱮᱭᱟ᱾ ᱟᱪᱪᱷᱟ, ᱟᱪᱪᱷᱟ᱾ ᱩᱱᱤ ᱫᱚᱠᱚ ᱤᱫᱤ ᱛᱟᱨᱟ ᱦᱚᱪᱚ ᱢᱮᱜᱮ ᱫᱚ᱾ ᱦᱟᱨᱟ ᱟᱨ ᱦᱚᱪᱚ ᱢᱮ᱾ ᱱᱮᱛᱟᱨ ᱠᱚᱲᱟ ᱢᱟ ᱞᱟᱹᱭᱟᱢ ᱠᱟᱹᱱᱟᱹᱧ, ᱵᱟᱞᱮ ᱜᱤᱫᱽᱨᱟᱹ ᱟᱭᱳ ᱠᱚᱦᱚᱸ ᱠᱚ ᱟᱺᱜᱤᱨᱮᱫ ᱠᱚᱫᱚ᱾ ᱤᱠᱟᱹ ᱞᱮ ᱠᱷᱚᱡᱚᱜᱼᱟ᱾ ᱠᱚᱲᱟ, ᱱᱟᱥᱮᱱᱟᱜ ᱫᱚ ᱵᱟᱪᱮ ᱯᱮ ᱤᱭᱟᱹᱜ ᱠᱟᱱᱟ, ᱤᱠᱟᱹ ᱞᱮ ᱠᱷᱚᱡᱚᱜᱼᱟ, ᱥᱚᱢᱚᱭ ᱟᱨ ᱵᱟᱹᱱᱩᱜᱼᱟ᱾ ᱢᱟ ᱮᱱᱠᱷᱟᱱ, ᱞᱤᱴᱟᱹ ᱜᱚᱰᱮᱛ ᱜᱟᱭᱟᱱ ᱜᱟᱶᱛᱟ, ᱟᱯᱮᱭᱟᱜ ᱢᱤᱭᱩᱡᱤᱠ ᱯᱮ ᱮᱦᱚᱵᱟ᱾ ᱟᱵᱚᱣᱟᱜ ᱟᱠᱷᱲᱟ ᱵᱚᱱ ᱛᱷᱩᱠᱩᱢ᱾ ᱢᱟ ᱛᱚᱵᱮ ᱟᱞᱮ ᱯᱟᱥᱴᱟ ᱠᱷᱚᱱ ᱱᱚᱣᱟ ᱥᱚᱢᱟᱡᱽ ᱥᱤᱝᱨᱟᱹᱭ ᱟᱠᱷᱲᱟ ᱫᱚ ᱱᱚᱰᱮ ᱜᱮᱞᱮ ᱛᱷᱩᱠᱩᱢ ᱫᱚᱦᱚ ᱟᱠᱟᱫᱼᱟ᱾ ᱥᱟᱱᱟᱢ ᱠᱚᱜᱮ ᱟᱞᱮ ᱯᱟᱥᱴᱟ ᱠᱷᱚᱱ ᱞᱟᱥᱟᱬᱦᱮᱫ ᱡᱚᱦᱟᱨ᱾